ᱨᱮᱸᱜᱮᱡ ᱚᱨᱮᱡ ᱦᱚᱲ ᱞᱟᱹᱜᱤᱫ ᱫᱚ ᱥᱚᱨᱠᱟᱨ ᱫᱚ ᱵᱟᱹᱱᱩᱜ ᱜᱮᱭᱟ ᱯᱟᱞᱮᱱ, ᱵᱟᱝᱠᱷᱟᱱ ᱫᱚ ᱟᱹᱫᱤᱵᱟᱹᱥᱤ ᱦᱚᱲᱟᱜ ᱦᱟᱞᱚᱛ ᱫᱚ ᱱᱚᱝᱠᱟ ᱫᱚ ᱵᱟᱝ ᱦᱩᱭ ᱠᱚᱜᱼᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱠᱟᱯᱛᱤᱯᱟᱫᱟ ᱵᱞᱚᱠ ᱥᱚᱨᱚᱛ ᱜᱨᱟᱢ ᱯᱚᱧᱪᱟᱭᱮᱛ ᱨᱮᱱ ᱠᱟᱥᱤᱢᱟᱨᱟ ᱟᱛᱳ ᱨᱮᱱ ᱱᱩᱭ ᱟᱭᱳ ᱦᱚᱲᱟᱜ ᱧᱩᱛᱩᱢ ᱫᱚ ᱜᱩᱨᱩᱵᱟᱨᱤ ᱥᱤᱝ᱾ 5 ᱥᱮᱨᱢᱟ ᱞᱟᱦᱟ ᱠᱚᱲᱟ ᱜᱤᱫᱟᱹᱨ ᱛᱟᱭ ᱵᱚᱸᱜᱟ ᱛᱟᱞᱟ ᱟᱠᱟᱱᱟ᱾ ᱚᱱᱟ ᱛᱟᱭᱚᱢ ᱠᱤᱢᱤᱱ ᱦᱚᱸ 3 ᱪᱟᱸᱫᱚ ᱢᱟᱲᱟᱝ ᱡᱤᱣᱤ ᱵᱟᱹᱛᱤ ᱤᱬᱤᱡ ᱮᱱ ᱛᱟᱭᱟ᱾ ᱯᱚᱯᱚᱱ ᱜᱚᱴᱟᱝ ᱦᱟᱨᱟ ᱡᱚᱢ ᱠᱩᱲᱤ ᱜᱤᱫᱟᱹᱨ ᱴᱩᱣᱟᱹᱨ ᱚᱴᱚ ᱠᱟᱛᱮ ᱠᱤᱱ ᱢᱚᱦᱰᱟᱭᱮᱱᱟ ᱟᱭᱳ ᱵᱟᱵᱟ᱾ ᱚᱱᱟ ᱦᱚᱸ ᱵᱟᱨ ᱡᱚᱱᱟ ᱫᱚᱠᱤᱱ ᱠᱟᱹᱞᱤ ᱠᱩᱝᱠᱤ ᱜᱮᱭᱟ᱾ ᱵᱩᱰᱷᱤᱜ ᱠᱷᱟᱱ ᱦᱚᱨ ᱨᱮ ᱢᱮᱱᱟᱭᱟ ᱜᱩᱨᱩᱵᱟᱨᱤ, ᱚᱜᱚᱢ ᱫᱚᱨᱭᱟ ᱫᱟᱜ ᱨᱮ ᱚᱱᱟ ᱜᱷᱟᱨᱚᱸᱡᱽ᱾ ᱥᱚᱨᱠᱟᱨ ᱴᱷᱮᱱ ᱨᱟᱜ ᱨᱚᱲ ᱠᱟᱛᱮ ᱦᱚᱸ ᱵᱟᱝ ᱡᱩᱴᱟᱹᱣ ᱠᱟᱱᱟ ᱵᱟᱨᱫᱷᱚᱠᱠᱚ ᱵᱷᱟᱛᱟ, ᱵᱟᱝ ᱠᱚ ᱧᱟᱢ ᱟᱠᱟᱫᱟ ᱚᱲᱟᱜ ᱫᱩᱣᱟᱹᱨ ᱞᱟᱹᱜᱤᱫ ᱜᱚᱲᱚ ᱥᱚᱯᱚᱦᱚᱫ᱾ ᱱᱚᱝᱠᱟᱱ ᱜᱷᱟᱨᱚᱸᱡᱽ ᱥᱩᱨ ᱨᱮ ᱟᱵᱚ ᱦᱚᱸ ᱛᱤᱸᱜᱩᱱ ᱞᱟᱹᱠᱛᱤ ᱠᱟᱱᱟ᱾ ᱪᱚᱞᱚ ᱮᱱᱠᱷᱟᱱ ᱟᱨᱦᱚᱸ ᱚᱲᱮ ᱚᱲᱯᱟᱛ ᱵᱚᱱ ᱵᱟᱲᱟᱭ ᱧᱟᱢᱟ ᱥᱟᱱᱛᱟᱞᱤ ᱱᱤᱭᱩᱡᱽ ᱨᱤᱯᱳᱨᱴᱟᱨ ᱡᱚᱜᱚᱫᱤᱥ ᱢᱩᱨᱢᱩ ᱴᱷᱮᱱ ᱠᱷᱚᱱ᱾ ᱥᱟᱱᱟᱢ ᱫᱤᱥᱚᱢ ᱯᱮᱲᱟ ᱠᱚ ᱡᱚᱦᱟᱨ᱾ ᱟᱹᱞᱤᱧ ᱛᱮᱦᱮᱧ ᱞᱤᱧ ᱦᱮᱡ ᱟᱠᱟᱱᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱠᱚᱯᱛᱤᱯᱚᱫᱟ ᱵᱞᱚᱠ ᱨᱮᱭᱟᱝ ᱥᱚᱨᱚᱛ ᱜᱨᱟᱢ ᱯᱚᱧᱪᱟᱭᱮᱛ ᱟᱹᱛᱩ ᱠᱟᱹᱥᱤ ᱡᱷᱟᱨᱱᱟ ᱟᱹᱛᱩ ᱨᱮ᱾ ᱟᱯᱮ ᱡᱟᱦᱟᱸᱭ ᱯᱩᱱᱭᱟᱹ ᱜᱤᱫᱽᱨᱟᱹ ᱯᱮ ᱧᱮᱞᱮᱫ ᱠᱚᱣᱟ, ᱱᱩᱠᱩ ᱦᱩᱭᱩᱜ ᱠᱟᱱᱟ ᱠᱚ ᱴᱩᱣᱟᱹᱨ᱾ ᱵᱟᱵᱟᱭ ᱵᱚᱸᱜᱟᱭᱮᱱᱟ 5 ᱥᱮᱨᱢᱟ ᱢᱟᱲᱟᱝ, ᱟᱭᱳᱭ ᱵᱚᱸᱜᱟᱭᱮᱱᱟ 4 ᱪᱟᱸᱫᱚ ᱢᱟᱲᱟᱝ᱾ ᱜᱚᱲᱚᱢ ᱵᱩᱰᱷᱤ ᱫᱩᱲᱩᱵ ᱟᱠᱟᱱᱟᱭ᱾ ᱱᱩᱠᱤᱱ ᱜᱚᱲᱚᱢ ᱵᱩᱰᱷᱤ ᱪᱮᱛᱟᱱ ᱨᱮ ᱱᱤᱛᱚᱜ ᱟᱠᱚᱣᱟᱜ ᱡᱤᱵᱚᱱ ᱢᱮᱱᱟᱜᱼᱟ᱾ ᱫᱩᱠ ᱫᱚ ᱱᱚᱣᱟ ᱠᱟᱱᱟ, ᱜᱚᱲᱚᱢ ᱵᱩᱰᱷᱤ ᱵᱷᱚᱛᱟ ᱵᱟᱭ ᱧᱟᱢᱮᱜᱼᱟ, ᱜᱚᱲᱚᱢ ᱵᱩᱰᱷᱤ ᱴᱷᱮᱱ ᱪᱮᱫ ᱪᱟᱣᱞᱮ ᱵᱟᱹᱱᱩᱜ ᱟᱱᱟ᱾ ᱱᱩᱠᱤᱱ ᱵᱟᱨᱭᱟ ᱜᱤᱫᱽᱨᱟᱹ ᱠᱤᱱ ᱫᱩᱲᱩᱵ ᱟᱠᱟᱱᱟ, ᱩᱱᱠᱤᱱ ᱦᱚᱸ ᱠᱟᱞᱟ ᱠᱚᱝᱠᱟ ᱜᱮᱭᱟ ᱠᱤᱱ, ᱩᱱᱠᱤᱱ ᱱᱤᱛ ᱵᱷᱳᱨ ᱵᱷᱚᱛᱟ ᱵᱟᱹᱱᱩᱜ ᱟᱱᱟ᱾ ᱡᱚᱛᱚ ᱠᱷᱚᱱ ᱫᱩᱠᱟᱱ ᱠᱟᱛᱷᱟ, ᱠᱚᱨᱚᱧᱡᱤᱭᱟᱹ ᱮᱢᱮᱞᱮ ᱵᱟᱥᱚᱱᱛᱤ ᱦᱮᱢᱵᱨᱚᱢ ᱨᱟᱥᱴᱨᱚ ᱢᱚᱱᱛᱨᱤ, ᱩᱱᱤ ᱴᱷᱮᱱ ᱦᱚᱸᱠᱚ ᱪᱟᱞᱟᱣ ᱞᱮᱱᱟ, ᱥᱚᱨᱯᱚᱧᱪ ᱴᱷᱮᱱ ᱦᱚᱸᱠᱚ ᱪᱟᱞᱟᱣ ᱞᱮᱱᱟ, ᱣᱟᱨᱰ ᱢᱮᱢᱵᱚᱨ ᱴᱷᱮᱱ ᱦᱚᱸᱠᱚ ᱪᱟᱞᱟᱣ ᱞᱮᱱᱟ, ᱢᱮᱱᱠᱷᱟᱱ ᱚᱠᱚᱭ ᱦᱚᱸ ᱱᱤᱛ ᱫᱷᱟᱹᱵᱤᱡ ᱵᱟᱠᱚ ᱵᱩᱡᱷᱟᱹᱣ ᱟᱠᱟᱫᱼᱟ᱾ ᱫᱤᱥᱚᱢ ᱯᱮᱲᱟ, ᱟᱯᱮ ᱠᱚ ᱟᱹᱞᱤᱧ ᱱᱤᱭᱩᱡᱽ ᱥᱟᱱᱛᱟᱲ ᱯᱟᱦᱴᱟ ᱠᱷᱚᱱ ᱞᱤᱧ ᱱᱮᱦᱚᱨ ᱯᱮᱭᱟ, ᱱᱚᱣᱟ ᱠᱷᱚᱵᱚᱨ ᱥᱚᱨᱠᱟᱨ ᱴᱷᱮᱱ ᱵᱚ ᱥᱮᱴᱮᱨ ᱞᱟᱹᱜᱤᱫ ᱪᱮᱥᱴᱟᱭ ᱯᱮ ᱛᱟᱵᱚᱱ᱾ ᱟᱹᱞᱤᱧ ᱜᱮ ᱢᱚᱭᱩᱨᱵᱷᱚᱸᱡᱽ ᱥᱚᱨᱚᱛ ᱠᱟᱹᱥᱤ ᱡᱷᱟᱨᱱᱟ ᱟᱹᱛᱩ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱲ᱾ ᱤᱧᱟᱹᱜ ᱧᱩᱛᱩᱢ ᱫᱚ ᱦᱩᱭᱩᱜ ᱠᱟᱱᱟ ᱜᱩᱨᱵᱟᱨᱤ ᱥᱤᱝ᱾ ᱧᱩᱛᱩᱢ ᱫᱚ ᱦᱩᱭᱩᱜ ᱠᱟᱱᱟ ᱜᱩᱨᱵᱟᱨᱤ ᱥᱤᱝ᱾ ᱪᱮᱫ ᱯᱮ ᱚᱥᱩᱵᱤᱫᱷᱟᱜ ᱠᱟᱱᱟ ᱞᱟᱹᱭ ᱢᱮ? ᱟᱫᱚ ᱟᱞᱮᱭᱟᱜ ᱚᱥᱩᱵᱤᱫᱷᱟ ᱫᱚ ᱦᱩᱭᱩᱜ ᱠᱟᱱᱟ, ᱤᱧ ᱦᱚᱸ ᱪᱤᱞᱤ ᱦᱚᱸ ᱵᱟᱹᱱᱩᱜ ᱠᱚᱛᱤᱧᱟ, ᱟᱨ ᱱᱩᱠᱩ ᱴᱩᱣᱟᱹᱨ ᱪᱟᱵᱟᱭᱮᱱᱟ ᱠᱚ ᱜᱤᱫᱽᱨᱟᱹ ᱠᱚ, ᱟᱭᱳ ᱵᱟᱵᱟ ᱦᱚᱸ ᱵᱟᱹᱱᱩᱜ ᱠᱚᱣᱟ᱾ ᱟᱨ ᱤᱧ ᱦᱚᱸ ᱩᱱᱠᱩ ᱜᱤᱫᱽᱨᱟᱹ ᱦᱚᱸ ᱤᱧ ᱜᱤᱧ ᱟᱹᱥᱩᱞᱮᱫ ᱠᱚᱣᱟ, ᱥᱟᱠᱟᱢ ᱯᱟᱛᱲᱟ ᱥᱩᱜ ᱠᱟᱛᱮ, ᱛᱩᱠᱩᱡ ᱠᱟᱛᱮ᱾ ᱟᱨ ᱟᱹᱰᱤᱜᱟᱱ ᱠᱚᱥᱴᱚ ᱞᱮ ᱧᱟᱢᱮᱜᱼᱟ, ᱮᱱᱠᱷᱟᱱ ᱵᱷᱚᱛᱟ ᱦᱚᱸ ᱵᱟᱞᱮ ᱧᱟᱢᱮᱜᱼᱟ᱾ ᱵᱷᱚᱛᱟ ᱦᱚᱸ ᱵᱟᱵᱮᱱ ᱧᱟᱢᱟ? ᱵᱟᱞᱮ ᱧᱟᱢᱮᱜᱼᱟ᱾ ᱪᱮᱫ ᱞᱮᱠᱟ ᱨᱮᱯᱮ ᱟᱹᱥᱩᱞᱚᱜ ᱠᱟᱱᱟ? ᱵᱤᱨ ᱠᱚ ᱪᱟᱞᱟᱣ ᱠᱟᱛᱮ ᱥᱟᱠᱟᱢ ᱯᱟᱛᱲᱟ ᱞᱮ ᱦᱮᱡ ᱟᱹᱜᱩᱭᱟᱞᱮ, ᱟᱫᱚᱞᱮ ᱯᱟᱹᱴᱤ ᱠᱟᱛᱮ ᱞᱮ ᱟᱹᱠᱷᱨᱤᱧ ᱵᱟᱲᱟᱭ ᱛᱮ ᱚᱱᱟ ᱠᱚᱛᱮ ᱞᱮ ᱟᱹᱥᱩᱞ ᱵᱟᱲᱟᱜ ᱠᱟᱱᱟ᱾ ᱥᱚᱨᱯᱚᱧᱪ ᱵᱤᱱ ᱞᱟᱹᱭ ᱟᱫᱮ ᱛᱟᱦᱮᱸᱫ? ᱥᱚᱨᱯᱚᱧᱪ ᱫᱚ ᱞᱟᱹᱭ ᱠᱟᱣᱫᱮᱭᱟᱞᱮ᱾ ᱟᱨ ᱚᱠᱚᱭ ᱠᱚᱵᱤᱱ ᱞᱟᱹᱭ ᱟᱫᱮ? ᱣᱟᱨᱰ ᱢᱮᱢᱵᱟᱨ ᱦᱚᱸᱞᱮ ᱞᱟᱹᱭ ᱠᱟᱣᱫᱮᱭᱟ᱾ ᱟᱫᱚ ᱮᱱ ᱨᱮᱦᱚᱸ ᱵᱟᱠᱚ ᱧᱮᱞ ᱧᱟᱢᱮᱫ ᱞᱮᱭᱟ᱾ ᱮᱱᱠᱷᱟᱱ ᱫᱚ ᱱᱤᱛᱚᱜ ᱫᱚ ᱜᱤᱫᱽᱨᱟᱹ ᱠᱚ ᱤᱧᱤᱧ ᱢᱮᱱᱮᱫᱼᱟ, ᱥᱠᱩᱞ ᱠᱚᱨᱮ ᱦᱩᱱᱟᱹᱝ ᱜᱤᱫᱽᱨᱟᱹ ᱠᱚᱧ ᱟᱲᱟᱜ ᱠᱚᱛᱮ ᱤᱫᱤ ᱠᱚᱣᱟ ᱠᱚ ᱥᱚᱨᱠᱟᱨᱤ ᱜᱚᱵᱷᱢᱮᱱᱴ ᱮ ᱵᱩᱡᱷᱟᱹᱣ ᱢᱟ᱾ ᱟᱢᱤᱡ ᱦᱚᱯᱚᱱ ᱫᱚ ᱚᱠᱟᱭᱮᱱᱟᱭ? ᱵᱟᱹᱱᱩᱜᱼᱟ᱾ ᱚᱠᱟᱭᱮᱱᱟᱭ? ᱤᱧ ᱫᱚ ᱚᱠᱚᱭ ᱦᱚᱸ ᱵᱟᱹᱱᱩᱜ ᱠᱚᱣᱟ, ᱤᱧ ᱜᱤᱧ ᱱᱚᱝᱠᱟ ᱛᱮᱞᱮ ᱪᱚᱲᱟᱜ ᱠᱟᱱᱟ᱾ ᱟᱢᱤᱡ ᱦᱚᱯᱚᱱᱮ ᱚᱠᱟᱭᱮᱱᱟ? ᱤᱧᱤᱡ ᱦᱚᱯᱚᱱ ᱫᱚ ᱵᱟᱹᱱᱩᱜᱮᱭᱟ᱾ ᱦᱳᱭ, ᱜᱚᱡ ᱮᱱᱟᱭ᱾ ᱟᱨ ᱟᱢᱤᱡ ᱩᱱᱤ ᱠᱤᱢᱤᱱ ᱫᱚ? ᱠᱤᱢᱤᱱ ᱦᱚᱸᱭ ᱜᱚᱡ ᱮᱱᱟ᱾ ᱵᱟᱱᱟ ᱦᱚᱲ ᱠᱤᱱ ᱜᱚᱡ ᱮᱱᱟ? ᱵᱟᱱᱟ ᱦᱚᱲ ᱠᱤᱱ ᱜᱚᱡ ᱮᱱᱟ᱾ ᱟᱫᱚ ᱱᱤᱛᱚᱜ ᱫᱚ ᱤᱧ ᱚᱲᱟᱜ ᱫᱩᱣᱟᱹᱨ ᱦᱚᱸ ᱨᱟᱹᱯᱩᱫ ᱪᱟᱵᱟ ᱠᱟᱱᱟ᱾ ᱚᱲᱟᱜ ᱫᱩᱣᱟᱹᱨ ᱚᱱᱟ ᱧᱟᱢ ᱠᱷᱟᱱ ᱫᱚ ᱦᱩᱱᱟᱹᱝ ᱚᱱᱟ ᱠᱚᱨᱮ ᱟᱹᱰᱤ ᱱᱟᱯᱟᱭ, ᱚᱱᱟ ᱠᱚᱨᱮ ᱦᱚᱸ ᱞᱮ ᱛᱟᱦᱮᱸ ᱵᱟᱲᱟᱜᱼᱟ᱾ ᱟᱨ ᱵᱚᱛᱟ ᱠᱚᱦᱚᱸ ᱵᱟᱹᱧ ᱧᱟᱢᱟ, ᱚᱱᱟ ᱠᱚᱨᱮ ᱦᱚᱸ ᱞᱮ ᱧᱟᱢ ᱠᱷᱟᱱ ᱫᱚ ᱚᱱᱟ ᱠᱚᱛᱮ ᱡᱟᱦᱟᱸ ᱛᱤᱱᱟᱹᱜ ᱞᱮ ᱪᱚᱲᱟᱣ ᱵᱟᱲᱟᱜᱼᱟ ᱢᱮᱱᱛᱮ᱾ ᱡᱤᱝᱜᱤ᱾ ᱧᱩᱛᱩᱢ ᱡᱤᱝᱜᱤ, ᱟᱨ ᱯᱟᱲᱦᱟᱣ ᱥᱟᱱᱟᱧ ᱛᱟᱦᱮᱱᱟ, ᱟᱫᱚ ᱥᱠᱩᱞ ᱥᱮᱱᱚᱜ ᱥᱟᱱᱟᱧ ᱛᱟᱦᱮᱱᱟ᱾ ᱟᱯᱩᱢ ᱫᱚ? ᱟᱯᱩᱧ ᱫᱚ ᱜᱚᱡ ᱮᱱᱟ, ᱟᱫᱚ ᱨᱮᱸᱜᱮᱡ ᱦᱚᱲ ᱪᱮᱫ ᱞᱮᱠᱟᱛᱮ ᱥᱮᱱᱚᱜ ᱟᱞᱮ, ᱤᱱᱟᱹ ᱞᱮ ᱪᱮᱥᱴᱟ ᱠᱟᱱᱟ᱾ ᱮᱸᱜᱟᱢ ᱫᱚ? ᱮᱸᱜᱟᱧ ᱦᱚᱸ ᱜᱚᱡ ᱮᱱᱟ, ᱟᱯᱩᱧ ᱦᱚᱸ ᱜᱚᱡ ᱮᱱᱟ᱾ ᱟᱪᱪᱷᱟ ᱵᱩᱲᱦᱤ, ᱱᱟ ᱪᱮᱫ ᱞᱮᱠᱟ ᱨᱮᱯᱮ ᱟᱹᱥᱩᱞᱚᱜ ᱛᱟᱦᱮᱱᱟ? ᱥᱟᱠᱟᱢ ᱠᱚ ᱥᱩᱨ ᱠᱟᱛᱮ ᱞᱮ ᱟᱹᱠᱷᱨᱤᱧ ᱠᱟᱛᱮ ᱞᱮ ᱪᱚᱲᱟᱣ ᱛᱟᱦᱮᱱᱟ᱾ ᱥᱟᱠᱟᱢ ᱯᱮ ᱟᱹᱜᱩᱭ ᱛᱟᱦᱮᱱᱟ? ᱦᱮᱸ᱾ ᱟᱨ ᱪᱟᱣᱞᱮ ᱫᱚ ᱠᱟᱯᱮ ᱧᱟᱢᱮᱫ ᱛᱟᱦᱮᱱᱟ? ᱪᱟᱣᱞᱮ ᱯᱮ ᱧᱟᱢᱮᱫ ᱛᱟᱦᱮᱱᱟ? ᱪᱟᱣᱞᱮ ᱧᱟᱢᱮᱫ ᱛᱟᱦᱮᱱᱟᱞᱮ, ᱛᱟᱨᱟ ᱞᱮ ᱧᱟᱢᱮᱫ ᱛᱟᱦᱮᱱᱟ, ᱛᱟᱨᱟ ᱫᱚ ᱵᱟᱞᱮ ᱧᱟᱢᱮᱫ ᱛᱟᱦᱮᱱᱟ᱾ ᱦᱳᱭ, ᱥᱮ ᱠᱚᱢ ᱯᱮ ᱧᱟᱢᱮᱫ ᱛᱟᱦᱮᱱᱟ᱾ ᱟᱨ ᱥᱚᱨᱠᱟᱨ ᱪᱮᱫ ᱮᱢ ᱢᱮᱛᱟᱭᱟ? ᱥᱚᱨᱠᱟᱨ ᱪᱟᱣᱞᱮ ᱥᱚᱵᱮᱱ ᱦᱚᱲ ᱠᱚ ᱧᱟᱢᱮ ᱠᱟᱱ, ᱟᱨ ᱥᱟᱦᱟᱡᱽᱡᱚ ᱨᱮᱭᱟᱜ ᱡᱚᱢ ᱛᱮ ᱤᱧ ᱠᱟᱡᱮ᱾ ᱧᱟᱢ ᱠᱟᱡᱮ᱾ ᱟᱹᱞᱤᱧᱟᱜ ᱧᱩᱛᱩᱢ ᱦᱩᱭᱩᱜ ᱠᱟᱱᱟ ᱞᱟᱫᱩᱨᱟ ᱥᱤᱝ ᱦᱟᱭᱵᱩᱨᱩ᱾ ᱛᱚ ᱟᱹᱞᱤᱧ ᱱᱚᱣᱟ ᱥᱚᱨᱚᱛ ᱚᱧᱪᱚᱞ ᱨᱮ ᱢᱤᱫᱴᱟᱝ ᱥᱚᱢᱟᱡᱽ ᱥᱮᱵᱤ ᱞᱮᱠᱟ ᱦᱤᱥᱟᱹᱵ ᱛᱮᱞᱤᱧ ᱠᱟᱹᱢᱤ ᱠᱟᱱᱟ᱾ ᱛᱚ ᱟᱹᱞᱤᱧ ᱡᱟᱦᱟᱸ ᱜᱮ ᱱᱚᱰᱮ ᱟᱵᱚ ᱥᱚᱨᱚᱛ ᱚᱧᱪᱚᱞ ᱨᱮ ᱚᱠᱚᱭ ᱠᱚ ᱱᱟᱪᱟᱨᱚᱜ ᱠᱟᱱᱟ ᱠᱚ, ᱚᱠᱚᱭ ᱠᱚ ᱱᱚᱝᱠᱟ ᱚᱥᱩᱵᱤᱫᱷᱟ, ᱟᱹᱰᱤᱜᱟᱱ ᱥᱚᱢᱚᱥᱥᱟ ᱵᱷᱤᱛᱨᱤ ᱨᱮᱠᱚ ᱛᱟᱦᱮᱱ ᱠᱟᱱᱟ, ᱟᱹᱰᱤ ᱥᱤᱪᱩᱭᱮᱥᱚᱱ᱾ ᱱᱩᱠᱩᱣᱟᱜ ᱪᱮᱫ ᱚᱥᱩᱵᱤᱫᱷᱟ ᱞᱟᱹᱭ ᱵᱤᱱ? ᱱᱩᱠᱩᱣᱟᱜ ᱚᱥᱩᱵᱤᱫᱷᱟ ᱦᱩᱭᱩᱜ ᱠᱟᱱᱟ, ᱱᱩᱠᱩ ᱜᱤᱫᱽᱨᱟᱹ ᱱᱤᱛᱚᱜ ᱴᱩᱣᱟᱹᱨ ᱜᱤᱫᱽᱨᱟᱹ, ᱟᱭᱳ ᱦᱚᱸ ᱵᱟᱹᱱᱩᱜ ᱠᱚᱣᱟ, ᱵᱟᱵᱟ ᱦᱚᱸ ᱵᱟᱹᱱᱩᱜ ᱠᱤᱱᱟ᱾ ᱛᱚ ᱠᱟᱛᱷᱟ ᱦᱩᱭᱩᱜ ᱠᱟᱱᱟ, ᱯᱩᱱ ᱦᱚᱲ ᱜᱤᱫᱽᱨᱟᱹ ᱱᱤᱛᱚᱜ ᱪᱚ ᱟᱠᱚᱣᱟᱜ ᱥᱤᱪᱩᱭᱮᱥᱚᱱ ᱟᱹᱰᱤ ᱜᱚᱵᱷᱤᱨᱚ, ᱡᱮ ᱱᱩᱠᱩ ᱱᱤᱛᱚᱜ ᱚᱠᱟ ᱞᱮᱠᱟᱨᱮ ᱥᱠᱩᱞ ᱠᱚ ᱧᱟᱢ ᱫᱟᱲᱮᱭᱟᱜᱼᱟ, ᱚᱠᱟ ᱞᱮᱠᱟᱨᱮ ᱟᱠᱚᱣᱟᱜ ᱥᱚᱨᱠᱟᱨ ᱠᱷᱚᱱ ᱡᱟᱦᱟᱸ ᱜᱮ ᱡᱳᱡᱚᱱᱟ ᱦᱤᱡᱩᱜ ᱠᱟᱱᱟ, ᱚᱱᱟ ᱠᱚᱠᱚ ᱧᱟᱢ ᱫᱟᱲᱮᱭᱟᱜᱼᱟ, ᱚᱱᱟ ᱤᱫᱤ ᱠᱟᱛᱮ ᱟᱹᱞᱤᱧ᱾ ᱟᱡ ᱵᱟᱵᱟ ᱟᱨ ᱟᱡ ᱟᱭᱳ ᱫᱚ? ᱟᱡ ᱵᱟᱵᱟ ᱟᱨ ᱟᱡ ᱟᱭᱳ ᱫᱚ ᱦᱩᱭᱩᱜ ᱠᱟᱱᱟ, ᱟᱡ ᱵᱟᱵᱟ ᱦᱩᱭᱩᱜ ᱠᱟᱱᱟ 5 ᱵᱚᱪᱷᱚᱨ ᱢᱟᱲᱟᱝ ᱨᱮ ᱩᱱᱤ ᱦᱚᱸ ᱵᱚᱸᱜᱟᱭᱮᱱᱟ᱾ ᱛᱚ ᱤᱱᱟᱹ ᱯᱚᱨᱮ ᱯᱚᱨᱮ 4-5 ᱢᱟᱥ ᱜᱟᱱ ᱦᱩᱭᱩᱜ ᱠᱟᱱᱟ, ᱟᱡ ᱟᱭᱳ ᱦᱚᱸ ᱵᱚᱸᱜᱟ ᱟᱠᱟᱱᱟ᱾ ᱱᱤᱛᱚᱜ ᱪᱮᱫ ᱞᱮᱠᱟ ᱨᱮᱠᱚ ᱪᱚᱲᱟᱜ ᱠᱟᱱᱟ? ᱟᱨ ᱱᱤᱛᱚᱜ ᱱᱩᱠᱩ ᱡᱮ ᱪᱚᱲᱟᱜ ᱫᱚ ᱟᱹᱰᱤ ᱢᱩᱥᱠᱤᱞ ᱜᱮᱭᱟ᱾ ᱛᱚ ᱟᱹᱞᱤᱧᱟᱜ ᱡᱟᱦᱟᱸ ᱧᱮᱞ, ᱛᱚ ᱱᱩᱠᱩ ᱱᱤᱛᱚᱜ ᱟᱠᱚ ᱵᱤᱨ ᱠᱷᱚᱱ ᱥᱟᱠᱟᱢ ᱯᱟᱛᱲᱟ ᱟᱹᱜᱩ ᱠᱟᱛᱮᱫ, ᱟᱨ ᱵᱟᱝ ᱚᱱᱠᱟ ᱥᱤᱡᱤᱱ ᱨᱮ ᱢᱟᱛᱠᱚᱢ ᱦᱚᱸᱠᱚ ᱦᱟᱞᱟᱝ ᱞᱮᱫ ᱛᱟᱦᱮᱸᱫ, ᱥᱟᱨᱡᱚᱢ ᱠᱚ ᱮᱢᱟᱱ ᱛᱮᱢᱟᱱ ᱡᱟᱦᱟᱸ ᱠᱚ ᱦᱟᱞᱟᱝ ᱠᱟᱛᱮ ᱟᱹᱠᱷᱨᱤᱧ ᱵᱟᱲᱟ, ᱡᱟᱦᱟᱸ ᱢᱤᱫ ᱵᱟᱨ ᱯᱩᱭᱥᱟᱹ ᱠᱚ ᱯᱩᱭᱥᱟᱹᱭᱮᱫᱼᱟ, ᱚᱱᱟ ᱛᱮᱜᱮ ᱠᱚ ᱪᱟᱹᱞᱩᱜ ᱠᱟᱱᱟ᱾ ᱢᱤᱫ ᱵᱮᱲᱟ ᱠᱚ ᱡᱚᱢᱮᱫ ᱠᱷᱟᱱ ᱟᱨ ᱢᱤᱫ ᱵᱮᱲᱟ ᱚᱱᱠᱟ ᱨᱮᱸᱜᱮᱡ ᱛᱮᱦᱚᱸ ᱠᱚ ᱛᱟᱦᱮᱱ ᱠᱟᱱᱟ᱾ ᱛᱚ ᱱᱚᱣᱟ ᱤᱫᱤ ᱠᱟᱛᱮ ᱟᱹᱞᱤᱧ ᱥᱚᱨᱠᱟᱨ ᱴᱷᱮᱱ ᱱᱚᱣᱟ ᱠᱟᱛᱷᱟ ᱞᱤᱧ ᱫᱚᱦᱚᱭᱮᱫᱼᱟ, ᱡᱮᱢᱚᱱ ᱱᱩᱠᱩᱣᱟᱜ ᱛᱷᱚᱭᱛᱷᱟᱱ, ᱱᱩᱠᱩᱣᱟᱜ ᱵᱷᱚᱛᱟ ᱵᱮᱵᱚᱥᱛᱷᱟ, ᱟᱨ ᱵᱟᱝ ᱜᱤᱫᱽᱨᱟᱹ ᱠᱚᱣᱟᱜ ᱵᱷᱚᱛᱟ ᱵᱮᱵᱚᱥᱛᱷᱟ, ᱱᱩᱠᱩ ᱡᱮ ᱵᱟᱨᱭᱟ ᱜᱤᱫᱽᱨᱟᱹ ᱫᱤᱵᱽᱭᱟᱝᱜᱚ ᱜᱤᱫᱽᱨᱟᱹ ᱢᱮᱱᱟᱜ ᱠᱤᱱᱟ, ᱩᱱᱠᱤᱱᱟᱜ ᱵᱷᱚᱛᱟ ᱵᱮᱵᱚᱥᱛᱷᱟ ᱠᱚ, ᱟᱨ ᱩᱱᱠᱩ ᱡᱮ ᱚᱠᱚᱭ ᱟᱨ ᱵᱟᱨᱭᱟ ᱜᱤᱫᱽᱨᱟᱹ ᱢᱮᱱᱟᱜ ᱠᱤᱱᱟ, ᱚᱞ ᱯᱟᱲᱦᱟᱣ ᱨᱚᱠᱚᱢ ᱜᱤᱫᱽᱨᱟᱹ ᱠᱤᱱ, ᱩᱱᱠᱤᱱ ᱦᱚᱸ ᱡᱟᱦᱟᱸ ᱞᱮᱠᱟ ᱩᱱᱠᱤᱱᱟᱜ ᱛᱟᱦᱮᱱ ᱵᱟᱠᱷᱨᱟ ᱡᱮ ᱚᱲᱟᱜ ᱠᱚ ᱡᱮᱢᱚᱱ ᱵᱤᱡᱩ ᱯᱚᱠᱟ ᱜᱷᱚᱨ, ᱵᱟᱝᱠᱷᱟᱱ ᱟᱨᱦᱚᱸ ᱚᱱᱠᱟ ᱡᱮ ᱥᱚᱨᱠᱟᱨᱟᱜ ᱡᱳᱡᱚᱱᱟ ᱠᱷᱚᱱ ᱡᱟᱦᱟᱸ ᱜᱮ ᱚᱲᱟᱜ ᱠᱚ ᱢᱮᱱᱟᱜᱼᱟ, ᱚᱱᱟ ᱠᱚ ᱵᱮᱵᱚᱥᱛᱷᱟ ᱟᱠᱚ ᱠᱷᱟᱱ ᱟᱹᱰᱤ ᱵᱷᱟᱹᱜᱤᱜᱼᱟ ᱢᱮᱱᱛᱮ ᱟᱹᱞᱤᱧ ᱯᱟᱥᱴᱟ ᱠᱷᱚᱱ ᱱᱚᱣᱟ ᱞᱤᱧ ᱞᱟᱹᱭ ᱫᱚᱦᱚᱭᱮᱫᱼᱟ᱾